ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ᱾ ᱦᱟᱯᱮ, ᱛᱤᱸᱜᱩ ᱜᱚᱫᱚᱜ ᱢᱮ᱾ ᱥᱩᱢᱤ, ᱚᱠᱟ ᱥᱮᱱᱮᱢ ᱥᱮᱱᱚᱜ ᱠᱟᱱᱛᱮ, ᱥᱩᱢᱤ? ᱦᱮᱸ? ᱚᱱᱛᱮᱧ ᱪᱟᱞᱟᱜ ᱠᱟᱱᱟ᱾ ᱚᱱᱛᱮᱢ ᱥᱮᱱᱚᱜ ᱠᱟᱱᱟ ᱵᱟ? ᱦᱳᱭ᱾ ᱦᱳᱭ᱾ ᱮ ᱥᱩᱢᱤ, ᱱᱮᱛᱟᱨ ᱢᱟ ᱟᱹᱰᱤ ᱪᱚᱨᱚᱠᱮᱢ ᱧᱮᱞ ᱤᱫᱤᱜ ᱠᱟᱱ ᱫᱚ᱾ ᱯᱩᱨᱟᱹ ᱪᱷᱟᱠᱟᱪᱷᱟᱠ, ᱟᱹᱰᱤ ᱪᱷᱟᱠᱟᱪᱷᱟᱠ᱾ ᱯᱩᱨᱟᱹ ᱟᱹᱰᱤ ᱪᱷᱟᱠᱟᱪᱷᱟᱠ ᱮᱢ ᱧᱮᱞᱚᱜ ᱠᱟᱱ ᱫᱚ᱾ ᱥᱩᱢᱤ, ᱥᱟᱹᱜᱟᱹᱭ ᱛᱮ ᱜᱚᱲᱚᱢᱮᱢ ᱦᱩᱭᱩᱜᱼᱟ, ᱚᱱᱟ ᱠᱷᱟᱹᱛᱤᱨ ᱞᱤᱧ ᱛᱷᱩᱛᱤ ᱢᱚᱡᱟᱭᱮᱫ ᱢᱮᱭᱟ᱾ ᱦᱳᱭ᱾ ᱜᱚᱲᱚᱢ ᱢᱟ ᱵᱟᱝ, ᱫᱚᱲᱚᱢᱮᱱ᱾ ᱟᱹᱵᱤᱱᱟᱜ ᱫᱚ ᱪᱮᱫ ᱥᱮᱱᱚᱜ ᱠᱟᱱᱟ? ᱮ ᱵᱟᱯ ᱨᱮ᱾ ᱥᱮᱱᱚᱜ ᱫᱚ ᱵᱟᱝ, ᱫᱚᱲᱚᱢ ᱫᱚ ᱥᱮᱱᱚᱜ ᱠᱟᱱᱟ᱾ ᱫᱚᱲᱚᱢᱚᱜ ᱢᱮ᱾ ᱦᱳᱭ᱾ ᱟᱫᱚ ᱟᱹᱞᱤᱧ ᱴᱷᱮᱱ ᱜᱮ, ᱟᱹᱞᱤᱧ ᱪᱮᱛᱟᱱ ᱨᱮᱜᱮᱢ ᱫᱚᱲᱚᱢ ᱠᱚᱜ ᱠᱷᱟᱱ ᱫᱚᱞᱤᱧ ᱠᱩᱥᱤ ᱠᱚᱜᱼᱟ᱾ ᱢᱟᱱᱮ ᱫᱮᱭᱟ ᱨᱮ ᱠᱟᱹᱴᱤᱡ ᱮᱢ ᱫᱚᱲᱚᱢ ᱠᱚᱜ ᱠᱷᱟᱱ ᱚᱱᱟ ᱜᱤᱫᱽᱨᱟᱹ ᱞᱮᱠᱟᱞᱤᱧ ᱵᱩᱞᱟᱹᱣ ᱧᱚᱜ ᱠᱮᱢᱟ, ᱱᱚᱝᱠᱟ ᱱᱚᱝᱠᱟ ᱞᱤᱧ ᱠᱟᱰᱟ ᱤᱫᱤ ᱠᱚᱜᱼᱟ᱾ ᱧᱮᱞᱚᱜ ᱠᱟᱱᱟ ᱪᱮᱫ ᱞᱮᱠᱟ? ᱦᱮᱸ? ᱰᱟᱹᱝᱨᱩ ᱡᱚᱛᱚ᱾ ᱟᱨ ᱦᱟᱹᱱᱤ ᱢᱟ ᱦᱟᱹᱱᱤ ᱧᱮᱞᱮ ᱢᱮ᱾ ᱚᱠᱟ ᱞᱮᱠᱟᱭ ᱧᱮᱞᱚᱜ? ᱨᱚᱝᱜᱚ ᱢᱩᱰᱷᱟᱹᱜ ᱞᱮᱠᱟ ᱧᱮᱞᱚᱜ ᱠᱟᱱᱟ᱾ ᱦᱟᱯᱮ, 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 ᱥᱩᱢᱤ, ᱦᱟᱯᱮ, ᱦᱟᱯᱮ, ᱥᱩᱢᱤ, ᱠᱟᱛᱷᱟ ᱟᱸᱡᱚᱢ ᱢᱮ᱾ ᱟᱹᱰᱤ ᱜᱟᱱ ᱨᱚᱝᱜᱚ ᱢᱩᱰᱷᱟᱹᱜ ᱮ ᱢᱮᱛᱟᱜ ᱢᱮᱭᱟ᱾ ᱤᱧ ᱵᱟᱝᱨᱩᱭ ᱢᱮᱛᱟᱜ ᱢᱮᱭᱟ᱾ ᱢᱮᱛᱟᱜ ᱢᱮᱭᱟ᱾ ᱦᱮᱸ, ᱥᱩᱢᱤ, ᱱᱚᱣᱟ ᱫᱚ ᱴᱷᱤᱠ ᱵᱟᱢ ᱠᱟᱹᱢᱤ᱾ ᱵᱟᱢ ᱴᱷᱤᱠ ᱞᱮᱜᱼᱟ᱾ ᱦᱚᱸ ᱜᱮᱢ ᱵᱟᱝᱨᱩᱣᱟ? ᱦᱚᱸᱠᱤᱧ ᱵᱟᱝᱨᱩᱣᱟ, ᱢᱮᱱᱠᱷᱟᱱ ᱟᱢ ᱡᱮ ᱱᱚᱜᱼᱚᱭ ᱪᱮᱫ ᱠᱷᱟᱹᱛᱤᱨ ᱚᱱᱠᱟ ᱜᱚᱨᱚᱵ ᱛᱟᱢ? ᱢᱟᱱᱮ ᱪᱚᱨᱚᱠᱮᱢ ᱧᱮᱞᱚᱜ ᱠᱟᱱ ᱠᱷᱟᱹᱛᱤᱨ, ᱚᱱᱟ ᱠᱷᱟᱹᱛᱤᱨ? ᱦᱮᱸ? ᱚᱱᱟ ᱠᱷᱟᱹᱛᱤᱨ ᱜᱚᱨᱚᱵ ᱚᱱᱟ ᱠᱷᱟᱹᱛᱤᱨ ᱮᱢ ᱜᱚᱨᱚᱵ? ᱦᱟᱯᱮ, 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 ᱦᱟᱯᱮ᱾ ᱦᱟᱯᱮ, ᱠᱟᱹᱡ ᱪᱟᱞᱟᱝ ᱛᱤᱸᱜᱩᱱ ᱢᱮᱥᱮ᱾ ᱮ, ᱮ, ᱥᱩᱢᱤ, ᱮ, ᱢᱟᱭᱟ, ᱪᱟᱞᱟᱣ ᱮᱱ ᱫᱚ᱾ ᱫᱟᱫᱟ, ᱴᱮᱢᱯᱚᱨ ᱱᱩᱭ ᱫᱚ ᱟᱞᱟᱝᱟᱜ ᱤᱭᱟᱹ ᱴᱮᱠᱱᱤᱥᱤᱭᱟᱱ ᱞᱟᱝ ᱫᱮᱠᱷᱟᱣᱟᱭᱟ᱾ ᱴᱮᱠᱱᱤᱥᱤᱭᱟᱱ? ᱟᱢ ᱪᱤᱞᱤ ᱢᱮᱛᱟᱜ ᱢᱮᱭᱟ, ᱩᱭᱦᱟᱹᱨ ᱠᱟᱜ ᱟᱢ ᱛᱚ? ᱵᱟᱝᱨᱩᱭ ᱢᱮᱛᱟ ᱫᱤᱧᱟ᱾ ᱤᱧ ᱪᱤᱞᱤ ᱢᱮᱛᱟᱜ ᱠᱟᱹᱫᱤᱧᱟ? ᱦᱮᱸ᱾ ᱦᱮᱸᱫᱮ᱾ ᱴᱮᱠᱱᱤᱥᱤᱭᱟᱱ ᱫᱚ ᱵᱟᱞᱟᱝ ᱫᱮᱠᱷᱟᱣᱟ᱾ ᱟᱫᱚ? ᱟᱢᱮᱢ ᱞᱟᱹᱭᱮᱫᱼᱟ ᱪᱮᱫ ᱡᱮ ᱵᱷᱩᱡᱟᱹᱞᱤ ᱤᱫᱤ ᱠᱟᱛᱮ ᱞᱟᱝ ᱥᱚᱵᱚᱜ ᱟᱭᱟ ᱥᱮ ᱪᱮᱫ? ᱴᱮᱠᱱᱳᱞᱚᱡᱤ? ᱴᱮᱠᱱᱳᱞᱚᱡᱤᱭᱟ ᱦᱚᱸ ᱵᱟᱝᱟ, ᱪᱮᱫ ᱦᱚᱸ ᱵᱟᱝᱟ᱾ ᱟᱫᱚ? ᱧᱮᱞᱮᱭᱟᱞᱟᱝ᱾ ᱦᱮᱸ᱾ ᱟᱡ ᱚᱠᱟ ᱞᱮᱠᱟᱱ ᱠᱚᱲᱟ ᱴᱷᱮᱱᱮ ᱡᱟᱶᱟᱭᱚᱜ᱾ ᱴᱷᱤᱠ᱾ ᱵᱩᱡᱷᱟᱹᱣ? ᱴᱷᱤᱠ ᱜᱮᱢ ᱞᱟᱹᱭ ᱠᱮᱜᱼᱟ᱾ ᱚᱠᱟ ᱞᱮᱠᱟᱱ ᱠᱚᱲᱟ ᱴᱷᱮᱱᱮ ᱡᱟᱶᱟᱭᱚᱜ ᱠᱟᱱᱟᱭ ᱞᱟᱝ ᱧᱮᱞᱮᱭᱟ᱾ ᱦᱳᱭ᱾ ᱱᱚᱝᱠᱟᱱ ᱠᱩᱲᱤ ᱫᱚ ᱵᱟᱞᱟᱝ ᱠᱟᱛᱷᱟ ᱠᱚᱣᱟ᱾ ᱵᱟᱞᱟᱝ ᱠᱟᱛᱷᱟ ᱠᱚᱣᱟ? ᱱᱚᱜᱼᱚᱭ ᱱᱚᱝᱠᱟᱱ ᱠᱩᱲᱤ ᱥᱟᱞᱟᱜ ᱮᱢ ᱠᱟᱛᱷᱟᱜ ᱠᱷᱟᱱ ᱟᱯᱱᱟᱨᱟᱜ ᱤᱜᱳ ᱪᱮᱛᱟᱱ ᱨᱮ ᱟᱹᱰᱤ ᱜᱟᱱ ᱤᱯᱷᱮᱠᱴ ᱯᱟᱲᱟᱜ ᱠᱟᱱᱟ, ᱵᱩᱡᱷᱟᱹᱣ? ᱩᱱᱤ ᱢᱟᱱᱮ ᱱᱚᱜᱼᱚᱭ ᱧᱮᱞ ᱢᱮ, ᱤᱧ ᱢᱤᱫᱴᱟᱝ, ᱤᱧ ᱛᱤᱱᱟᱹᱜ ᱤᱧ ᱯᱟᱥ ᱠᱟᱜᱼᱟ ᱢᱟᱥᱮ, ᱢᱟᱱᱮ ᱯᱞᱟᱥ 3 ᱫᱷᱟᱹᱵᱤᱡ ᱤᱧ ᱚᱞ ᱟᱠᱟᱱᱟ᱾ ᱦᱳᱭ᱾ ᱮᱱᱛᱮ ᱨᱮᱦᱚᱸ ᱢᱤᱫᱴᱟᱝ ᱵᱟᱝᱨᱩ ᱯᱷᱟᱝᱨᱩᱭ ᱢᱮᱛᱟᱹᱧᱟ, ᱠᱷᱟᱹᱛᱤᱨ ᱵᱟᱝ᱾ ᱭᱟ, ᱟᱢ ᱦᱚᱸ ᱛᱚ ᱯᱞᱟᱥ 2 ᱢᱟᱢ ᱯᱟᱥ ᱠᱟᱜᱼᱟ᱾ ᱦᱳᱭ ᱛᱚ᱾ ᱟᱢ ᱦᱚᱸ ᱠᱚᱞᱮᱡᱽ ᱠᱚᱲᱟ ᱠᱟᱱᱟᱢ᱾ ᱟᱫᱚ? ᱟᱢ ᱦᱚᱸ ᱵᱟᱭ ᱠᱷᱟᱹᱛᱤᱨᱟ᱾ ᱟᱫᱚ ᱯᱩᱨᱟᱹ ᱤᱱᱟᱹᱜ ᱟᱨ ᱛᱚᱵᱮ? ᱦᱮᱸᱫᱮ ᱜᱮᱥᱤᱧ ᱦᱮᱸᱫᱮ ᱠᱟᱱᱟ᱾ ᱤᱝᱞᱤᱥ ᱛᱮ ᱡᱩᱫᱤᱧ ᱨᱚᱦᱮᱫ ᱮᱭᱟ ᱥᱮ, ᱦᱳᱭ᱾ ᱱᱚᱣᱟ ᱟᱲᱮ ᱟᱲᱮ ᱛᱮ ᱫᱟᱹᱲ ᱛᱮ ᱜᱚᱴᱟᱭ ᱠᱷᱟᱹᱞᱤ ᱠᱷᱟᱫ ᱵᱟᱫᱟᱣ ᱤᱫᱤᱭᱟ᱾ ᱠᱷᱟᱫ ᱵᱟᱫᱟᱣ ᱤᱫᱤᱭᱟᱭ ᱵᱚᱛᱚᱨ ᱛᱮ, ᱵᱩᱡᱷᱟᱹᱣ? ᱟᱡ ᱚᱠᱟ ᱞᱮᱠᱟᱱ ᱠᱚᱲᱟ, ᱚᱠᱟ ᱞᱮᱠᱟᱱ ᱠᱚᱲᱟ ᱟᱡ ᱠᱷᱚᱡ ᱪᱚᱨᱚᱠ ᱠᱩᱲᱤᱧ ᱟᱹᱜᱩᱭᱟ, ᱵᱟᱯᱞᱟᱜ ᱟᱹᱧ᱾ ᱵᱟᱯᱞᱟᱜ ᱟᱹᱧ᱾ ᱟᱢ ᱦᱚᱸ, ᱵᱩᱡᱷᱟᱹᱣ? ᱟᱡ ᱢᱟ ᱱᱤᱱ ᱢᱟᱨᱟᱝ ᱜᱟᱱᱮ ᱦᱩᱭᱩᱜᱼᱟ᱾ ᱰᱟᱝᱨᱤ ᱧᱚᱜ ᱜᱮ᱾ ᱯᱷᱩᱴ, ᱯᱷᱩᱴ᱾ ᱟᱡ ᱠᱷᱚᱡ ᱩᱥᱩᱞ ᱠᱩᱲᱤ ᱵᱟᱯᱞᱟᱜ ᱛᱟᱞᱟᱝ᱾ ᱵᱟᱥ᱾ ᱤᱱᱟᱹ ᱯᱚᱨᱮ ᱟᱡ ᱞᱟᱝ ᱫᱷᱚᱢᱠᱟᱣ ᱟᱡ ᱞᱮᱠᱟᱱ ᱠᱚ ᱛᱤᱱᱟᱹᱜ ᱠᱩᱲᱤ? ᱱᱩᱭ ᱴᱷᱤᱠ ᱜᱮᱭᱟ᱾ ᱫᱷᱚᱢᱠᱟᱣ ᱞᱟᱝ ᱤᱧ ᱵᱟᱝᱨᱩᱭ ᱢᱮᱛᱟᱫᱤᱧᱟ᱾ ᱤᱧ ᱦᱮᱸᱫᱮ ᱢᱮᱛᱟᱫᱤᱧᱟ ᱭᱟ᱾ ᱴᱷᱤᱠ ᱜᱮᱭᱟ᱾ ᱧᱮᱞᱮᱭᱟᱞᱟᱝ᱾ ᱴᱷᱤᱠ ᱜᱮᱭᱟ, ᱧᱮᱞᱮᱭᱟᱞᱟᱝ, ᱧᱮᱞᱮᱭᱟᱞᱟᱝ᱾ ᱪᱚᱞᱚ, ᱪᱚᱞᱚ᱾ ᱥᱩᱢᱤ, ᱦᱮᱸ᱾ ᱜᱟᱯᱟ ᱠᱷᱚᱱ ᱥᱮ ᱵᱟᱞᱟᱝ ᱠᱟᱛᱷᱟ ᱫᱟᱲᱮᱭᱟᱜᱼᱟ᱾ ᱵᱟᱞᱟᱝ ᱠᱟᱛᱷᱟ ᱫᱟᱲᱮᱭᱟᱜᱼᱟ? ᱪᱮᱫᱟᱜ? ᱪᱮᱫᱟᱜ ᱥᱮ ᱢᱳᱵᱟᱭᱤᱞ ᱨᱮᱭᱟᱜ ᱰᱤᱥᱯᱞᱮ ᱛᱤᱧ ᱠᱷᱟᱨᱟᱯ ᱟᱠᱟᱱᱟ᱾ ᱰᱤᱥᱯᱞᱮ ᱠᱷᱟᱨᱟᱯ ᱟᱠᱟᱱᱟ? ᱦᱳᱭ᱾ ᱟᱫᱚ ᱜᱟᱯᱟ ᱠᱷᱟᱱ ᱜᱮ ᱯᱟᱞᱮ ᱚᱱᱟ ᱦᱚᱸ ᱟᱫᱚ ᱵᱟᱭ ᱜᱟᱱᱚᱜᱼᱟ ᱪᱮᱫ ᱛᱮᱦᱚᱸ᱾ ᱵᱟᱭ ᱜᱟᱱᱚᱜᱼᱟ? ᱦᱮᱸ᱾ ᱤᱧ ᱡᱟᱦᱟᱸ ᱨᱮ ᱯᱩᱭᱥᱟᱹᱧ ᱡᱚᱜᱟᱲ ᱟᱢᱟ ᱱᱟᱦᱟᱜ ᱟᱨ ᱱᱟᱣᱟ ᱢᱳᱵᱟᱭᱤᱞ ᱮᱢ ᱦᱟᱛᱟᱣᱟ᱾ ᱥᱟᱹᱨᱤ ᱜᱮ? ᱱᱟᱣᱟᱱᱟᱜ ᱮᱢ ᱦᱟᱛᱟᱣᱟᱹᱧᱟ? ᱥᱟᱹᱨᱤ ᱜᱮ᱾ ᱩᱱᱟᱹᱜ ᱟᱸᱴᱮᱢ ᱠᱩᱥᱤᱭᱟᱹᱧᱟ? ᱟᱹᱰᱤ ᱡᱳᱨᱤᱧ ᱠᱩᱥᱤᱭᱟᱢᱟ᱾ ᱵᱟᱯᱟᱨᱮ᱾ ᱟᱪᱪᱷᱟ, ᱴᱷᱤᱠ ᱜᱮᱭᱟ, ᱦᱟᱛᱟᱣᱟᱹᱧ ᱢᱮ᱾ ᱟᱨ ᱵᱟᱠᱷᱟᱱ ᱫᱚ ᱟᱨ ᱵᱟᱹᱧ ᱨᱚᱯᱚᱲᱟ ᱱᱟᱦᱟᱜ᱾ ᱵᱟᱝᱟ, ᱤᱧ ᱡᱚᱛᱚᱣᱟᱜ ᱤᱧ ᱪᱤᱠᱟᱹ ᱟᱢᱟ, ᱟᱢ ᱞᱟᱹᱜᱤᱫ ᱟᱨ ᱡᱚᱛᱚᱣᱟᱜ ᱤᱧ ᱪᱤᱠᱟᱹ ᱫᱟᱲᱮᱭᱟᱜᱼᱟ, ᱪᱮᱫ ᱜᱮᱢ ᱢᱤᱛᱟᱹᱧᱟ ᱚᱱᱟ ᱜᱮ᱾ ᱩᱱᱟᱹᱜ ᱡᱳᱨᱤᱧ ᱠᱩᱥᱤᱭᱟᱢᱟ᱾ ᱦᱳᱭ, ᱢᱳᱵᱟᱭᱤᱞ ᱵᱟᱠᱷᱟᱱ ᱪᱤᱠᱟᱹᱢ ᱨᱚᱯᱚᱲᱟ? ᱢᱳᱵᱟᱭᱤᱞ ᱛᱮ ᱦᱮᱸ, ᱥᱩᱢᱤ᱾ ᱥᱩᱢᱤ, ᱦᱮᱸ᱾ ᱚᱠᱟ ᱥᱮᱱ ᱵᱤᱱ ᱪᱟᱞᱟᱣ ᱞᱮᱱᱟ? ᱥᱩᱢᱤ, ᱚᱠᱟ ᱥᱮᱱ ᱵᱤᱱ ᱪᱟᱞᱟᱣ ᱞᱮᱱᱟ? ᱦᱟᱱᱛᱮ ᱫᱟᱬᱟᱱ ᱞᱤᱧ ᱪᱟᱞᱟᱣ ᱞᱮᱱᱟ ᱛᱟᱦᱮᱸᱫ᱾ ᱫᱟᱬᱟᱱ? ᱦᱮᱸ, ᱟᱫᱚ ᱱᱩᱭ ᱫᱚ ᱚᱠᱚᱭ, ᱵᱟᱹᱞᱤᱧ ᱪᱤᱱᱦᱟᱹᱣᱮ ᱠᱟᱱᱟ ᱛᱚ᱾ ᱦᱳᱭ, ᱦᱳᱭ᱾ ᱚᱠᱚᱭ ᱱᱩᱭ? ᱦᱳᱭ, ᱦᱳᱭ᱾ ᱱᱩᱭ ᱫᱚ ᱤᱧᱤᱡ ᱵᱚᱭᱯᱷᱨᱮᱱᱰ᱾ ᱵᱚᱭᱯᱷᱨᱮᱱᱰ? ᱢᱟᱱᱮ ᱱᱩᱭ ᱥᱟᱞᱟᱜ ᱮᱢ ᱥᱟᱹᱜᱟᱹᱭᱮᱢ ᱡᱚᱲᱟᱣ ᱠᱮᱫ? ᱦᱳᱭ, ᱟᱫᱚ ᱪᱤᱠᱟᱹ ᱮᱱᱛᱮ? ᱢᱟᱱᱮ ᱱᱩᱭ ᱫᱚ ᱟᱹᱞᱤᱧ ᱠᱷᱚᱡ ᱫᱚᱭ ᱪᱚᱨᱚᱠ ᱜᱮᱭᱟ? ᱦᱳᱭ, ᱪᱚᱨᱚᱠ ᱜᱮᱭᱟ, ᱧᱮᱞᱮ ᱵᱤᱱ᱾ ᱢᱟᱱᱮ ᱟᱹᱞᱤᱧ ᱫᱚ ᱞᱤᱧ ᱠᱷᱟᱨᱟᱯ ᱮᱱᱟ᱾ ᱟᱹᱵᱤᱱ ᱫᱚᱵᱤᱱ ᱠᱷᱟᱨᱟᱯ ᱜᱮᱭᱟ, ᱱᱩᱭ ᱜᱮ ᱪᱚᱨᱚᱠ ᱮᱱᱟ᱾ ᱱᱩᱭ ᱫᱚ ᱪᱤᱞᱤ ᱢᱩᱰᱷᱟᱹᱱ ᱟᱢ ᱫᱚ? ᱤᱧ ᱫᱚ ᱨᱚᱝᱜᱚ ᱢᱩᱰᱷᱟᱹᱱ ᱥᱮ ᱨᱚᱝᱜᱚ ᱢᱩᱰᱷᱟᱹᱱ᱾ ᱤᱧ ᱫᱚ ᱵᱟᱹᱱᱴᱩ ᱠᱤᱫᱤᱧ᱾ ᱟᱨ ᱱᱩᱭ ᱫᱚ ᱦᱤᱨᱳ ᱦᱮᱱᱰᱥᱚᱢ ᱠᱚᱲᱟ᱾ ᱦᱤᱨᱳ ᱦᱮᱱᱰᱥᱚᱢ ᱠᱚᱲᱟ ᱧᱮᱞᱚᱜ ᱠᱟᱱᱟ᱾ ᱱᱩᱠᱤᱱ ᱫᱚᱠᱤᱱ ᱚᱠᱚᱭ ᱠᱟᱱᱟ? ᱟᱹᱞᱤᱧ ᱫᱚ ᱢᱟᱨᱮ, ᱢᱟᱨᱮᱱ ᱠᱤᱱ ᱠᱟᱱᱟ᱾ ᱢᱟᱨᱮᱱ ᱠᱤᱱ᱾ ᱠᱷᱚᱵᱚᱨᱫᱟᱨ, ᱟᱹᱞᱤᱧ ᱵᱤᱥᱚᱭ ᱛᱮ ᱟᱞᱚᱢ ᱞᱟᱹᱭᱟ᱾ ᱵᱟᱨ ᱵᱟᱠᱷᱟᱱ᱾ ᱥᱤᱫᱷᱟᱹ ᱵᱟᱢ ᱴᱷᱤᱠᱟᱹ ᱠᱟᱜ ᱞᱤᱧᱟ᱾ ᱟᱹᱞᱤᱧ ᱚᱠᱟ ᱞᱮᱠᱟᱱ ᱠᱚᱲᱟ ᱠᱟᱱᱟᱞᱤᱧ? ᱱᱩᱭ ᱫᱚ ᱵᱟᱹᱜᱤᱭ ᱢᱮ, ᱟᱹᱞᱤᱧ ᱥᱟᱞᱟᱜ ᱫᱩᱞᱟᱹᱲ ᱢᱮ᱾ ᱱᱩᱠᱤᱱᱟᱜ ᱠᱟᱛᱷᱟ ᱠᱚᱫᱚ ᱟᱞᱚᱢ ᱟᱸᱡᱚᱢᱟ ᱥᱮ, ᱱᱩᱠᱤᱱ ᱱᱚᱝᱠᱟ ᱜᱮ, ᱱᱚᱝᱠᱟ ᱜᱮ ᱵᱮᱥᱤᱨ ᱵᱷᱟᱜᱽ ᱧᱮᱞ ᱱᱚᱝᱠᱟ ᱠᱤᱱ ᱞᱟᱹᱭ ᱵᱟᱲᱟᱭᱟ᱾ ᱪᱚᱞᱚ, ᱥᱩᱢᱤ, ᱥᱩᱢᱤ᱾ ᱥᱮ ᱱᱩᱠᱤᱱᱟᱜ ᱠᱟᱛᱷᱟ ᱦᱟᱸᱜ ᱥᱩᱢᱤ, ᱠᱟᱛᱷᱟ᱾ ᱟᱞᱚᱵᱤᱱ ᱥᱩᱢᱤ, ᱠᱟᱛᱷᱟ᱾ ᱟᱹᱰᱤ ᱵᱟᱹᱲᱤᱡ ᱯᱷᱩᱴᱟᱹᱣ ᱫᱟᱲᱮᱭᱟᱜ ᱠᱟᱱᱟ, ᱛᱟᱣᱟ ᱤᱧ ᱠᱟᱱᱟ᱾ ᱥᱚᱫᱟ, ᱟᱹᱰᱤ ᱵᱟᱹᱲᱤᱡ ᱯᱷᱩᱴᱟᱹᱣ ᱫᱟᱲᱮᱭᱟᱜ ᱠᱟᱱᱟ ᱩᱱᱤ ᱠᱚᱲᱟ᱾ ᱛᱟᱣᱟ ᱤᱧ ᱥᱮ ᱪᱮᱫ? ᱠᱚᱲᱟ ᱛᱟᱣᱟᱜ ᱠᱟᱛᱮ ᱪᱮᱫ ᱮᱢ ᱧᱟᱢᱟ? ᱠᱩᱲᱤ ᱜᱮ ᱵᱟᱭ ᱤᱭᱟᱹ, ᱠᱩᱲᱤ ᱜᱮ ᱵᱟᱭ ᱤᱭᱟᱹ, ᱠᱚᱲᱟ ᱛᱟᱣᱟᱜ ᱠᱟᱛᱮ ᱱᱩᱭ ᱪᱮᱫ ᱡᱚᱵᱚᱨᱫᱚᱥᱛ ᱮᱢ ᱵᱟᱯᱞᱟᱜᱼᱟ ᱥᱮ ᱪᱮᱫ? ᱵᱚᱠᱟ ᱜᱮ ᱤᱧ ᱫᱚ, ᱤᱧ ᱫᱚ᱾ ᱥᱟᱞᱟ᱾ ᱪᱮᱫ ᱚᱯᱚᱢᱟᱱ ᱫᱚ? ᱡᱟᱦᱟᱱᱟᱜ ᱜᱮᱞᱟᱝ ᱯᱞᱟᱱᱟ᱾ ᱪᱮᱫ ᱯᱞᱟᱱ? ᱱᱩᱭ ᱠᱷᱚᱡ ᱪᱚᱨᱚᱠ ᱪᱚᱨᱚᱠ ᱠᱩᱲᱤ ᱞᱟᱝ ᱵᱟᱯᱞᱟᱜᱼᱟ᱾ ᱱᱩᱭ ᱠᱷᱚᱡ ᱪᱚᱨᱚᱠ ᱪᱚᱨᱚᱠ᱾ ᱪᱮᱥᱴᱟᱭᱟᱞᱟᱝ, ᱪᱮᱥᱴᱟᱭᱟᱞᱟᱝ᱾ ᱯᱚᱴᱟᱣ ᱧᱟᱢ ᱛᱚ, ᱱᱩᱭ ᱠᱷᱚᱱᱟᱜ ᱪᱚᱨᱚᱠ ᱮᱢ ᱯᱚᱴᱟᱣ ᱧᱟᱢ᱾ ᱯᱚᱴᱟᱣ ᱢᱟᱹᱧ᱾ ᱥᱟᱹᱨᱤ ᱠᱟᱛᱷᱟᱢ ᱞᱟᱹᱭᱟ? ᱯᱚᱴᱟᱣ ᱢᱟᱹᱧ᱾ ᱟᱨ ᱵᱟᱠᱷᱟᱱ ᱤᱧᱟᱜ ᱨᱟᱹᱜᱤᱢ ᱵᱟᱰᱟᱭ ᱜᱮᱭᱟ᱾ ᱜᱚᱡ ᱫᱚ ᱟᱞᱚᱢ ᱜᱚᱡᱟ, ᱜᱚᱡ ᱫᱚ ᱟᱞᱚᱢ ᱜᱚᱡᱟ, ᱜᱚᱡ ᱫᱚ ᱟᱞᱚᱢ ᱜᱚᱡᱟ᱾ ᱯᱚᱴᱟᱣ ᱧᱟᱢ ᱞᱮᱜᱮ ᱛᱚ, ᱱᱤᱦᱟᱹᱛ ᱤᱧ ᱯᱚᱴᱟᱣ ᱧᱟᱢ᱾ ᱮᱜᱳ, ᱮᱜᱳ᱾ ᱮᱱᱟ ᱢᱟ ᱱᱩᱭ ᱦᱚᱲ ᱫᱚ ᱦᱟᱸᱰᱮ ᱠᱷᱚᱱᱮ ᱵᱮᱨᱮᱫ ᱮᱱᱛᱮ ᱦᱟᱸᱰᱮ ᱯᱟᱹᱨᱤᱡ ᱮ ᱥᱟᱲᱟᱝ ᱮᱱᱟ ᱵᱟ᱾ ᱮᱜᱳ, ᱵᱮᱨᱮᱫ ᱢᱮ᱾ ᱪᱮᱫ ᱚᱱᱠᱟ ᱡᱟᱹᱯᱤᱫ ᱛᱟᱢ ᱫᱚ? ᱢᱤᱫ ᱧᱤᱫᱟᱹᱢ ᱡᱟᱹᱯᱤᱫ ᱠᱮᱫ ᱟᱨᱦᱚᱸ ᱵᱟᱢ ᱡᱟᱹᱯᱤᱫ ᱵᱷᱟᱜᱟᱜ ᱠᱟᱱ ᱜᱮᱭᱟ ᱥᱮ ᱪᱮᱫ? ᱦᱟᱯᱮ ᱟᱨ ᱠᱟᱹᱡ ᱡᱟᱹᱯᱤᱫ ᱦᱚᱪᱚᱧ ᱢᱮ᱾ ᱡᱟᱹᱯᱤᱫ ᱠᱚᱫᱚ ᱵᱟᱝ, ᱵᱮᱨᱮᱫ ᱢᱮ᱾ ᱱᱤᱛᱚᱜ ᱦᱚᱸ ᱥᱟᱲᱟᱝ ᱠᱟᱱ ᱜᱮᱭᱟ᱾ ᱪᱮᱫ ᱚᱱᱠᱟ ᱡᱟᱹᱯᱤᱫ ᱩᱰᱩᱠᱚᱜ ᱠᱟᱱ ᱛᱟᱢᱟ? ᱟᱹᱰᱤ ᱵᱤᱱᱥᱩᱨᱮᱢ ᱦᱚᱦᱚᱧ ᱠᱟᱱᱟ, ᱪᱮᱫ ᱤᱧ ᱠᱟᱹᱢᱤ ᱠᱚᱫᱚ? ᱦᱚᱸ, ᱪᱮᱫᱟᱜ ᱵᱟᱝ, ᱟᱹᱰᱤ ᱵᱤᱨᱥᱩᱢ ᱠᱟᱱ ᱜᱮᱭᱟ᱾ ᱴᱟᱭᱤᱢ ᱠᱚ ᱧᱮᱞ ᱢᱮᱥᱮ, ᱦᱟᱱᱛᱮ ᱵᱮᱲᱟ ᱠᱚᱭᱚᱜ ᱢᱮᱥᱮ, ᱫᱩᱥᱮ ᱵᱟᱦᱨᱮ ᱥᱮᱫ ᱩᱰᱩᱠᱚᱜ ᱢᱮ᱾ ᱥᱮᱛᱟᱜ ᱮᱱᱟ ᱵᱟ? ᱵᱟᱝᱟ᱾ ᱢᱟᱥᱮ, ᱢᱟᱥᱮ, ᱪᱮᱫ ᱠᱟᱹᱢᱤ, ᱪᱮᱫ ᱠᱟᱹᱢᱤ ᱟᱹᱰᱤ ᱤᱭᱟᱹ ᱨᱮᱢ ᱦᱚᱦᱚ ᱠᱤᱫᱤᱧᱟ? ᱪᱮᱫ ᱠᱟᱹᱢᱤ ᱵᱟᱝ, ᱫᱩᱥᱮ ᱢᱟᱨᱠᱮᱴ ᱥᱮᱱ ᱪᱟᱞᱟᱜ ᱢᱮ, ᱦᱟᱹᱠᱩ ᱛᱟᱞᱟ ᱠᱤᱞᱳ ᱜᱟᱱ ᱟᱹᱜᱩ ᱠᱚᱢᱮ, ᱟᱨ ᱯᱮᱸᱭᱟᱡᱽ ᱟᱹᱜᱩ ᱛᱚᱨᱟᱭ ᱢᱮ, ᱟᱨ ᱢᱟᱹᱨᱤᱪ ᱠᱚ ᱟᱹᱜᱩ ᱛᱚᱨᱟᱭ ᱢᱮ᱾ ᱟᱨ ᱤᱱᱟᱹ ᱜᱮ ᱛᱚ? ᱵᱟᱠᱷᱨᱟ ᱟᱹᱜᱩ ᱛᱚᱨᱟᱭ ᱢᱮ᱾ ᱳᱦᱳ, ᱟᱢ ᱵᱟᱠᱷᱨᱟ? ᱦᱳᱭ᱾ ᱚᱱᱟ ᱞᱟᱹᱰᱩ ᱛᱚ? ᱦᱳᱭ, ᱦᱳᱭ᱾ ᱭᱟ, ᱚᱱᱟ ᱞᱟᱹᱰᱩ ᱛᱮᱜᱮ ᱟᱢᱤᱧ ᱯᱚᱴᱟᱣ ᱟᱠᱟᱫ ᱢᱮ᱾ ᱵᱟᱝ, ᱢᱤᱫ ᱵᱚᱪᱷᱚᱨ ᱞᱟᱝ ᱦᱩᱭᱱᱟ, ᱟᱢᱟᱜ ᱯᱚᱥᱚᱱᱫ ᱪᱮᱫ ᱤᱧ ᱵᱟᱹᱧ ᱵᱟᱰᱟᱭᱟ? ᱟᱹᱜᱩ ᱛᱟᱨᱟ ᱟᱢᱟᱹᱧ, ᱱᱤᱦᱟᱹᱛ ᱤᱧ ᱟᱹᱜᱩ ᱛᱟᱨᱟ ᱟᱢᱟ᱾ ᱵᱟᱢ ᱦᱤᱲᱤᱧᱟ ᱛᱚ? ᱟᱨ ᱤᱱᱟᱹ ᱜᱮ ᱛᱚ? ᱦᱳᱭ, ᱦᱳᱭ᱾ ᱫᱩᱥᱨᱟᱹ ᱠᱚ ᱟᱞᱚᱢ ᱵᱷᱮᱡᱟᱭᱤᱧᱟ᱾ ᱵᱟᱝᱟ, ᱱᱚᱜᱼᱚᱭ ᱱᱤᱛᱚᱜ ᱤᱧ ᱪᱟᱞᱟᱜᱼᱟ ᱟᱨ ᱥᱟᱸᱜᱮ ᱥᱟᱸᱜᱮ ᱦᱤᱡᱩᱜᱼᱟ᱾ ᱟᱢ ᱪᱮᱫ ᱠᱚ ᱚᱲᱟᱜ ᱨᱮᱱᱟᱜ ᱠᱟᱹᱢᱤ ᱠᱚ ᱢᱮᱱᱟᱜᱼᱟ, ᱞᱚᱜᱚᱱ ᱠᱟᱹᱢᱤ ᱦᱟᱛᱟᱲ ᱢᱮ᱾ ᱦᱚᱸ, ᱤᱧ ᱠᱚᱲᱟ ᱠᱚᱧ ᱜᱟᱥᱟᱣ ᱦᱟᱛᱟᱲᱮᱭᱟ, ᱦᱮᱸ? ᱦᱚᱸ, ᱴᱷᱤᱠ ᱜᱮᱭᱟ, ᱴᱷᱤᱠ ᱜᱮᱭᱟ ᱛᱚᱵᱮ᱾ ᱞᱚᱜᱚᱱᱮᱢ ᱦᱤᱡᱩᱜᱼᱟ᱾ ᱦᱚᱸ, ᱴᱷᱤᱠ ᱜᱮᱭᱟ, ᱴᱷᱤᱠ ᱜᱮᱭᱟ᱾ ᱪᱟᱞᱟᱜ ᱠᱟᱱᱟ, ᱦᱚᱸ᱾ ᱫᱩ, ᱫᱩ᱾ ᱦᱳᱭ, ᱦᱳᱭ᱾ ᱦᱳᱭ, ᱛᱚᱵᱮ ᱢᱟ ᱡᱚᱢ ᱵᱟᱲᱟᱭ ᱯᱮ᱾ ᱴᱷᱤᱠ ᱜᱮᱭᱟ᱾ ᱮᱜᱳ! ᱱᱚᱰᱮᱢ ᱫᱩᱲᱩᱵ ᱟᱠᱟᱱᱟ ᱵᱟ? ᱦᱳᱭ᱾ ᱪᱮᱫ ᱤᱧ ᱞᱟᱹᱭᱮᱫ ᱛᱟᱦᱮᱸᱜᱼᱟ, ᱦᱮᱸ? ᱪᱮᱫ? ᱚᱱᱮ ᱡᱮᱢ ᱞᱟᱹᱭᱮᱫ ᱛᱟᱦᱮᱸᱫ ᱫᱚ ᱠᱟᱹᱢᱤ ᱥᱮᱱᱚᱜ, ᱨᱩᱣᱟᱹᱲ ᱦᱮᱡ ᱱᱟᱹᱧ, ᱵᱟᱹᱜᱤ ᱪᱟᱵᱟ ᱟᱹᱫᱤᱧᱟ ᱠᱚ᱾ ᱵᱟᱢ ᱪᱟᱞᱟᱣ ᱞᱮᱱᱟ ᱛᱮᱦᱮᱧ ᱠᱟᱹᱢᱤ? ᱵᱟᱹᱧ ᱪᱟᱞᱟᱣ ᱞᱮᱱᱟ, ᱵᱟᱹᱜᱤ ᱪᱟᱵᱟ ᱟᱹᱫᱤᱧᱟ ᱠᱚ ᱵᱩᱡᱷᱟᱹᱣ᱾ ᱢᱟᱥᱮ, ᱛᱮᱦᱮᱧ ᱫᱚ ᱠᱷᱟᱹᱡᱟᱹᱲᱤ ᱫᱚ ᱚᱠᱚᱭ ᱟᱹᱜᱩᱣᱟᱹᱧᱟ? ᱠᱷᱟᱹᱡᱟᱹᱲᱤ ᱫᱚ ᱦᱟᱸᱜ ᱞᱟᱝ ᱧᱮᱞᱟ᱾ ᱢᱟᱱᱮ ᱠᱟᱛᱷᱟ ᱦᱩᱭᱩᱜ ᱠᱟᱱᱟ, ᱦᱮᱸ, ᱚᱲᱟᱜ ᱨᱮ ᱢᱟᱱᱮ ᱱᱩᱱ ᱪᱚᱨᱚᱠ ᱵᱟᱹᱦᱩ ᱛᱟᱦᱮᱸ ᱛᱩᱞᱩᱡ ᱠᱟᱹᱢᱤ ᱪᱟᱞᱟᱜ ᱢᱚᱱᱮ ᱵᱟᱭ ᱫᱟᱲᱮᱭᱟᱜᱼᱟ᱾ ᱫᱷᱟᱴ, ᱟᱢ ᱦᱚᱸ ᱞᱟᱡᱟᱣ ᱦᱚᱪᱚᱧ᱾ ᱥᱟᱹᱨᱤ ᱠᱟᱛᱷᱟᱧ ᱞᱟᱹᱭᱮᱜᱼᱟ, ᱵᱩᱡᱷᱟᱹᱣ᱾ ᱟᱫᱚ ᱚᱱᱟ ᱠᱷᱟᱹᱛᱤᱨ ᱵᱟᱹᱧ ᱪᱟᱞᱟᱣ ᱞᱮᱱᱟ, ᱠᱮᱱᱥᱮᱞ ᱠᱮᱜ ᱟᱹᱧ, ᱵᱩᱡᱷᱟᱹᱣ᱾ ᱮᱜᱳ, ᱱᱚᱝᱠᱟᱢ ᱞᱟᱡᱟᱜ ᱛᱮᱫᱚ ᱟᱫᱚ ᱵᱟᱢ ᱪᱟᱞᱟᱜ ᱛᱮᱫᱚ ᱪᱤᱠᱟᱹ ᱛᱮᱞᱟᱝ ᱟᱹᱥᱩᱞᱚᱜ, ᱞᱟᱹᱭ ᱢᱮᱥᱮ? ᱪᱮᱫ ᱤᱧ ᱞᱟᱹᱭᱮᱜᱼᱟ, ᱟᱹᱥᱩᱞ ᱫᱚᱞᱟᱝ ᱟᱹᱥᱩᱞᱚᱜ ᱜᱮᱭᱟ, ᱦᱟᱱᱮ ᱡᱮ ᱢᱟᱲᱟᱝ ᱤᱧ ᱠᱟᱹᱢᱤ ᱞᱮᱫ ᱫᱚ, ᱚᱱᱟ ᱯᱩᱭᱥᱟᱹ ᱢᱮᱱᱟᱜ ᱜᱮᱭᱟ, ᱟᱹᱣᱨᱤ ᱪᱟᱵᱟᱜᱼᱟ᱾ ᱟᱢᱤᱧ ᱞᱟᱹᱭᱟᱫ ᱢᱮ ᱛᱟᱦᱮᱸᱫ ᱪᱟᱵᱟᱭᱮᱱᱟ, ᱵᱟᱝ, ᱟᱨᱦᱚᱸ 500 ᱢᱮᱱᱟᱜ ᱜᱮᱭᱟ᱾ 500 ᱢᱮᱱᱟᱜ ᱜᱮᱭᱟ? ᱮ ᱱᱟ, ᱟᱫᱚ ᱢᱮᱛᱟᱹᱧ ᱠᱟᱱᱟ ᱪᱟᱵᱟ ᱟᱠᱟᱱᱟ᱾ ᱪᱟᱵᱟ ᱟᱠᱟᱱᱟ, ᱠᱟᱹᱴᱤᱡ ᱤᱧ ᱠᱟᱭᱫᱟ ᱧᱚᱜᱮᱫ ᱢᱮ ᱛᱟᱦᱮᱸᱫ᱾ ᱛᱚᱵᱮ ᱫᱚ ᱚᱱᱟ 500 ᱛᱮᱜᱮ ᱦᱟᱸᱜ ᱞᱟᱝ ᱡᱚᱲᱟᱣ ᱜᱚᱫᱚᱜᱼᱟ ᱟᱨᱦᱚᱸ ᱠᱤᱪᱷᱩ ᱫᱤᱱ᱾ ᱡᱚᱲᱟᱣ ᱫᱚ ᱡᱚᱲᱟᱣ ᱟᱞᱟᱝ, ᱟᱫᱚ ᱥᱚᱯᱤᱝ ᱥᱮᱱᱮᱢ ᱤᱫᱤ ᱠᱤᱧᱟ ᱡᱩᱫᱤ᱾ ᱵᱟᱝ, 500 ᱛᱮᱫᱚ ᱪᱮᱫ ᱮᱢ ᱥᱚᱯᱤᱝᱟ? ᱦᱟᱯᱮ, ᱱᱚᱣᱟ ᱫᱚᱞᱟᱝ ᱡᱚᱢ ᱪᱟᱵᱟ ᱞᱮᱜᱮ, ᱵᱩᱡᱷᱟᱹᱣ? ᱛᱮᱦᱮᱧ ᱵᱟᱠᱷᱟᱱ ᱤᱧ ᱪᱟᱞᱟᱜᱼᱟ, ᱠᱟᱹᱥᱤ ᱡᱤᱞᱤᱧ ᱟᱹᱜᱩ ᱟᱞᱟᱝᱟ ᱛᱟᱞᱟ ᱠᱤᱞᱳ ᱜᱟᱱ᱾ ᱦᱚᱸ᱾ 400 ᱴᱟᱠᱟ᱾ ᱦᱮᱸ᱾ ᱟᱯᱮ ᱫᱚᱵᱤᱱ ᱪᱟᱞᱟᱣ ᱞᱮᱱ ᱜᱮ᱾ ᱠᱟᱹᱥᱤ ᱡᱤᱞᱤᱧ ᱟᱹᱜᱩ ᱟᱞᱟᱝᱟ, ᱦᱮᱸ? ᱦᱮᱸ᱾ ᱟᱨ ᱤᱧ ᱢᱚᱥᱞᱟ ᱠᱚᱧ ᱨᱮᱰᱤ ᱦᱟᱛᱟᱲᱟ᱾ ᱦᱳᱭ᱾ ᱦᱳᱭ ᱛᱚᱵᱮ᱾ ᱢᱚᱥᱞᱟ ᱨᱮᱰᱤ ᱦᱟᱛᱟᱲ ᱢᱮ᱾ ᱦᱮᱸ᱾ ᱢᱚᱥᱞᱟ᱾ ᱦᱳᱭ᱾ ᱦᱳᱭ ᱛᱚᱵᱮ᱾ ᱱᱩᱠᱤᱱ ᱫᱚᱠᱤᱱ ᱮᱲᱮ ᱠᱮᱫ ᱞᱟᱝᱟ ᱪᱮᱫ ᱪᱚ᱾ ᱦᱳᱭ ᱜᱚ, ᱱᱤᱛ ᱦᱚᱸ ᱵᱟᱹᱠᱤᱱ ᱧᱮᱞᱚᱜ ᱠᱟᱱ ᱫᱚ᱾ ᱱᱤᱛᱚᱜ ᱦᱚᱸ ᱚᱠᱛᱚ ᱯᱚᱞᱚᱢ ᱪᱟᱵᱟᱜ ᱠᱟᱱᱟ᱾ ᱟᱞᱟᱝ ᱴᱷᱤᱠ ᱚᱠᱛᱚ ᱨᱮ ᱡᱩᱫᱤ ᱚᱸᱰᱮ ᱵᱟᱢ ᱥᱮᱴᱮᱨᱚᱜᱼᱟ, ᱛᱟᱢᱥᱟ ᱮᱱᱮᱡ ᱯᱚᱞᱚᱢᱚᱜᱼᱟ᱾ ᱯᱩᱨᱟᱹ ᱯᱚᱞᱚᱢ ᱩᱛᱟᱹᱨᱟ᱾ ᱤᱧ ᱫᱚ ᱤᱧ ᱟᱹᱰᱤ ᱡᱳᱨ ᱛᱮ ᱚᱱᱟ ᱵᱩᱨᱩ ᱫᱤᱥᱚᱢ ᱛᱟᱢᱥᱟ ᱮᱱᱮᱡ ᱧᱮᱞ ᱥᱟᱱᱟᱧ ᱠᱟᱱᱟ᱾ ᱟᱫᱚ ᱢᱤᱫ ᱪᱮᱦᱨᱟ ᱠᱚ ᱮᱱᱮᱡᱟ, ᱢᱤᱫ ᱤᱭᱟᱹ ᱛᱮᱫᱚ᱾ ᱠᱷᱟᱹᱞᱤ ᱞᱚᱴᱟ ᱠᱚ ᱫᱤᱯᱤᱞ ᱠᱟᱜᱼᱟ, ᱠᱷᱟᱹᱞᱤ ᱠᱚ ᱱᱚᱜᱼᱚᱭ ᱱᱚᱝᱠᱟ ᱟᱡ ᱟᱨ ᱦᱚᱭᱛᱳ ᱪᱚᱨᱚᱠ ᱠᱷᱟᱹᱞᱤ᱾ ᱦᱳᱭ, ᱵᱟᱠᱷᱟᱱ ᱵᱟᱞᱟᱝ ᱤᱫᱤ ᱠᱤᱱᱟ᱾ ᱪᱮᱫᱟᱜ ᱛᱟᱨᱮᱢ ᱞᱟᱹᱭᱟᱫ ᱠᱤᱱᱟ ᱟᱢ ᱦᱚᱸ? ᱞᱚᱜᱚᱱ ᱛᱟᱲᱟᱢ ᱢᱮᱥᱮ, ᱪᱮᱫ ᱨᱮᱭᱟᱜ ᱚᱱᱟ ᱜᱮᱰᱮ ᱮᱸᱜᱟ ᱞᱮᱠᱟ ᱦᱤᱪᱚ ᱦᱚᱪᱚᱢ ᱛᱟᱲᱟᱢᱮᱜᱼᱟ? ᱞᱚᱜᱚᱱ ᱛᱟᱲᱟᱢ ᱢᱮ ᱫᱮᱞᱟ᱾ ᱩᱱᱟᱹᱜ ᱡᱷᱟᱹᱞ ᱠᱷᱚᱱᱮᱢ ᱛᱟᱲᱟᱢ ᱦᱚᱪᱚ ᱠᱤᱧᱟ ᱢᱟᱥᱮ, ᱩᱱᱟᱹᱜ ᱥᱮᱬᱟ ᱜᱟᱰᱟ ᱠᱚᱞᱟᱝ ᱯᱟᱨᱚᱢ ᱠᱮᱜᱼᱟ, ᱞᱟᱸᱜᱟ ᱪᱟᱵᱟᱭᱮᱱᱟᱹᱧ᱾ ᱩᱱᱟᱹᱜ ᱡᱷᱟᱹᱞ, ᱱᱚᱜᱼᱚ ᱱᱚᱰᱮ, ᱱᱚᱣᱟ ᱟᱹᱛᱩ ᱯᱟᱨᱚᱢ ᱞᱮᱠᱷᱟᱱ ᱜᱮᱞᱟᱝ ᱥᱮᱴᱮᱨᱟ ᱦᱟᱸᱜ᱾ ᱟᱫᱚ ᱱᱚᱣᱟ ᱞᱟᱹᱜᱤᱫ ᱩᱰᱟᱹᱱᱤᱧ ᱵᱷᱟᱲᱟ ᱟᱢᱟ ᱥᱮ ᱪᱮᱫ? ᱵᱟᱢ ᱵᱷᱟᱲᱟ ᱞᱮᱭᱟ, ᱵᱷᱟᱲᱟ ᱞᱮᱠᱷᱟᱱᱮᱢ ᱜᱟᱱ ᱠᱚᱜᱼᱟ ᱦᱩᱱᱟᱹᱝ᱾ ᱵᱟᱠᱷᱟᱱ ᱵᱟᱹᱧ ᱤᱫᱤ ᱢᱮᱭᱟ᱾ ᱪᱮᱫ ᱵᱷᱮᱴᱨᱚ? ᱪᱮᱫ ᱞᱮᱭᱟ, ᱥᱩᱠᱟᱹ? ᱟᱹᱰᱤᱭᱟᱢ ᱢᱚᱴᱟᱭᱮᱱᱟ ᱭᱟ ᱵᱷᱮᱴᱨᱚ ᱭᱟ, ᱟᱹᱰᱤ ᱡᱳᱨᱮᱢ ᱢᱚᱴᱟᱭᱮᱱᱟ᱾ ᱢᱮᱛᱟᱢ ᱠᱟᱹᱱᱟᱹᱧ ᱵᱷᱮᱴᱨᱚ ᱟᱞᱚᱢ ᱦᱚᱦᱚᱭᱟ᱾ ᱟᱹᱲᱤᱥ ᱜᱤᱧ ᱟᱸᱡᱚᱢᱮᱜᱼᱟ, ᱞᱟᱡᱟᱣ ᱯᱟᱲᱟ ᱜᱤᱧ ᱵᱩᱡᱷᱟᱹᱣᱮᱜᱼᱟ ᱤᱧ ᱜᱮ᱾ ᱵᱷᱮᱴᱨᱚ ᱵᱟᱹᱧ ᱦᱚᱦᱚᱭᱟ, ᱟᱫᱚ ᱪᱤᱞᱤᱧ ᱦᱚᱦᱚᱭᱟ ᱢᱟᱥᱮ? ᱵᱷᱮᱴᱨᱚ ᱵᱟᱹᱧ ᱦᱚᱦᱚᱭ ᱠᱷᱟᱱ ᱪᱤᱞᱤᱧ ᱦᱚᱦᱚᱭᱟ? ᱠᱩᱢᱟᱨ ᱵᱷᱮᱴᱨᱚ ᱛᱟᱹᱱᱤᱧ ᱦᱚᱦᱚᱭ ᱢᱮᱥᱮ᱾ ᱵᱮᱥ ᱧᱚᱜ ᱟᱸᱡᱚᱢᱚᱜᱼᱟ᱾ ᱠᱩᱢᱟᱨ ᱵᱷᱮᱴᱨᱚ᱾ ᱥᱤᱝᱜᱟᱨ ᱠᱚᱣᱟᱜ ᱧᱩᱛᱩᱢᱤᱧ ᱟᱸᱡᱚᱢ ᱞᱮᱜᱼᱟ, ᱠᱩᱢᱟᱨ ᱵᱟᱯᱤ, ᱠᱩᱢᱟᱨ ᱥᱳᱱᱩ, ᱵᱟᱯᱯᱟ᱾ ᱠᱩᱢᱟᱨ ᱥᱟᱣᱩᱱᱰ᱾ ᱠᱩᱢᱟᱨ ᱥᱟᱣᱩᱱᱰ, ᱱᱩᱭ ᱫᱚ ᱠᱩᱢᱟᱨ ᱵᱷᱮᱴᱨᱚ᱾ ᱴᱷᱤᱠ ᱠᱚᱲᱟ᱾ ᱟᱨ ᱟᱢ ᱦᱚᱸᱧ ᱢᱮᱛᱟᱢ ᱠᱟᱱᱟ, ᱱᱩᱭ ᱥᱩᱠᱟᱹ ᱥᱩᱠᱟᱹ ᱟᱞᱚᱢ ᱦᱚᱦᱚᱭᱟ ᱥᱮ, ᱞᱟᱡᱟᱣ ᱜᱤᱧ ᱵᱩᱡᱷᱟᱹᱣᱮᱫᱼᱟ᱾ ᱥᱩᱠᱟᱹ ᱥᱩᱠᱟᱹ ᱵᱟᱹᱧ ᱦᱚᱦᱚᱭᱟ᱾ ᱦᱳᱭ᱾ ᱟᱹᱞᱤᱧ ᱫᱚ ᱥᱮᱫᱟᱭ ᱠᱷᱚᱱ ᱜᱮᱞᱤᱧ ᱦᱚᱦᱚ ᱯᱟᱹᱨᱠᱟᱹᱣ ᱠᱟᱱ ᱫᱚ᱾ ᱚᱱᱟ ᱫᱚ ᱥᱮᱫᱟᱭ ᱨᱮ ᱛᱟᱦᱮᱸᱭᱮᱱ ᱛᱟᱵᱤᱱᱟ ᱡᱚᱴᱟᱣ ᱯᱚᱴᱟᱣ᱾ ᱦᱮᱸ᱾ ᱱᱤᱛᱚᱜ ᱫᱚᱵᱤᱱ ᱵᱟᱯᱞᱟᱭᱮᱱᱟ᱾ ᱦᱮᱸ, ᱦᱮᱸ᱾ ᱟᱹᱞᱤᱧ ᱠᱚ ᱚᱠᱟ ᱞᱮᱠᱟ ᱞᱤᱧ ᱟᱸᱡᱚᱢᱟ ᱥᱮ? ᱟᱫᱚ᱾ ᱤᱧ ᱡᱟᱶᱟᱭ ᱢᱤᱫᱴᱤᱡ ᱡᱟᱦᱟᱸᱭ ᱦᱚᱦᱚᱭᱟ ᱥᱩᱠᱟᱹ ᱥᱩᱠᱟᱹ᱾ ᱥᱩᱠᱟᱹ ᱠᱚᱫᱚ ᱟᱞᱚᱢ ᱦᱟᱛᱟᱣᱟ᱾ ᱟᱫᱚ ᱟᱹᱵᱤᱱ ᱜᱮ ᱞᱟᱹᱭ ᱵᱤᱱ ᱥᱮ ᱪᱮᱫ ᱤᱧ ᱦᱚᱦᱚᱭᱟ? ᱥᱚᱨ ᱢᱮᱥᱟᱜ ᱢᱮ᱾ ᱥᱚᱨ? ᱦᱳᱭ᱾ ᱥᱩᱠᱟᱹ ᱥᱚᱨ? ᱥᱩᱠᱟᱹ ᱥᱚᱨ᱾ ᱥᱩᱠᱮᱥᱥᱚᱨ᱾ ᱥᱚᱨ ᱢᱮᱥᱟᱜ ᱢᱮ, ᱱᱩᱱ ᱪᱚᱨᱚᱠ ᱧᱩᱛᱩᱢ ᱡᱩᱫᱤᱧ ᱵᱟᱲᱟᱭ ᱠᱮᱭᱟ, ᱤᱧ ᱵᱟᱵᱟ ᱢᱟᱲᱟᱝ ᱨᱤᱧ ᱢᱮᱱ ᱠᱮᱭᱟ, ᱟᱯᱤᱰᱮᱯᱤᱰ ᱛᱤᱧ ᱢᱮ, ᱵᱩᱡᱷᱟᱹᱣ? ᱟᱯᱤᱰᱮᱯᱤᱰ᱾ ᱥᱩᱠᱮᱥᱥᱚᱨ ᱴᱩᱰᱩ᱾ ᱟᱹᱰᱤ ᱠᱚᱲᱟᱭ ᱟᱸᱡᱚᱢᱚᱜ ᱠᱟᱱᱟ᱾ ᱟᱹᱰᱤ ᱮᱠ ᱱᱚᱢᱵᱚᱨ ᱟᱸᱡᱚᱢᱚᱜ ᱠᱟᱱᱟ᱾ ᱟᱢ ᱦᱚᱸ ᱵᱷᱮᱴᱨᱚ ᱥᱚᱨᱮᱱ᱾ ᱵᱟᱝᱟ᱾ ᱠᱩᱢᱟᱨ ᱵᱷᱮᱴᱨᱚ ᱥᱚᱨᱮᱱ᱾ ᱦᱳᱭ᱾ ᱦᱤᱱᱫᱤ ᱧᱩᱛᱩᱢ ᱞᱮᱠᱟᱧ ᱟᱸᱡᱚᱢ ᱠᱮᱫᱟ᱾ ᱯᱩᱨᱟᱹ ᱦᱤᱱᱫᱤ ᱧᱩᱛᱩᱢ ᱥᱮ᱾ ᱡᱟᱦᱟᱸ ᱠᱟᱱ ᱜᱮ᱾ ᱢᱟᱲᱟᱝ ᱨᱮᱵᱤᱱ ᱞᱟᱹᱭ ᱞᱮᱠᱷᱟᱱ ᱥᱮ ᱟᱹᱞᱤᱧ ᱜᱮ ᱧᱩᱛᱩᱢ ᱞᱤᱧ ᱮᱢᱟ᱾ ᱦᱳᱭ, ᱪᱚᱞᱚ, ᱥᱚᱢᱚᱭ ᱵᱤᱞᱚᱢ ᱪᱟᱵᱟᱜ ᱠᱟᱱᱟ, ᱚᱱᱟ ᱠᱷᱚᱱ ᱞᱤᱧ ᱛᱟᱺᱜᱤ ᱠᱟᱜ ᱵᱮᱱᱟ᱾ ᱦᱮᱱᱟᱝ ᱠᱷᱚᱱᱟᱜ? ᱱᱚᱜᱼᱚᱭ ᱱᱚᱰᱮ ᱯᱞᱟᱱ ᱟᱸᱡᱚᱢ ᱢᱮ, ᱟᱵᱚᱱ ᱥᱮᱴᱮᱨᱚᱜᱼᱟ ᱵᱚᱱ᱾ ᱥᱮᱴᱮᱨᱚᱜᱼᱟ ᱵᱚᱱ᱾ ᱟᱹᱵᱤᱱ ᱫᱚ ᱦᱟᱸᱜ ᱵᱷᱟᱜᱚᱜ ᱛᱟᱵᱚᱱ ᱵᱤᱱ, ᱦᱮᱸ? ᱵᱷᱟᱜᱚᱜ ᱵᱤᱱ᱾ ᱟᱹᱞᱤᱧ ᱠᱟᱹᱴᱤᱡ ᱥᱤᱢ ᱯᱟᱲᱟ ᱥᱮᱫ ᱞᱤᱧ ᱪᱟᱞᱟᱜᱼᱟ᱾ ᱢᱟᱱᱮ ᱚᱠᱟ ᱞᱮᱠᱟ ᱞᱤᱧ ᱵᱷᱟᱜᱚᱜᱼᱟ? ᱱᱩᱭ ᱤᱧ ᱫᱚ ᱩᱱᱤ ᱥᱟᱞᱟᱜ ᱤᱧ ᱪᱟᱞᱟᱜᱼᱟ, ᱵᱟᱝᱟ, ᱩᱱᱤ ᱥᱟᱞᱟᱜ ᱮᱢ ᱪᱟᱞᱟᱜᱼᱟ? ᱟᱹᱠᱤᱱ ᱠᱤᱱ ᱪᱟᱞᱟᱜᱼᱟ ᱢᱤᱫ ᱥᱮᱱ ᱨᱮᱜᱮ᱾ ᱟᱞᱟᱝ ᱫᱚ ᱟᱞᱟᱝ ᱦᱟᱸᱜ ᱞᱟᱝ ᱪᱟᱞᱟᱜᱼᱟ ᱥᱤᱢ ᱯᱟᱲᱟ ᱥᱮᱫ᱾ ᱟᱪᱪᱷᱟ, ᱟᱪᱪᱷᱟ᱾ ᱠᱟᱹᱴᱤᱡ ᱵᱟᱹᱡᱤ ᱞᱟᱝ ᱥᱟᱵ ᱧᱚᱜᱟ, ᱵᱩᱡᱷᱟᱹᱣ? ᱵᱟᱹᱡᱤ ᱢᱟᱱᱮ? ᱦᱮᱸ? ᱩᱱᱤ ᱵᱮᱴᱨᱟ ᱵᱚᱫᱚᱞ ᱥᱟᱱᱟ ᱜᱚᱫᱮ, ᱠᱩᱢᱟᱨ ᱵᱮᱴᱨᱟ ᱵᱚᱫᱚᱞ ᱥᱟᱱᱟ ᱜᱚᱫᱮ ᱠᱟᱱᱟ᱾ ᱪᱮᱫ ᱵᱚᱫᱚᱞ ᱥᱟᱱᱟ ᱜᱚᱫᱮ ᱠᱟᱱᱟ? ᱟᱢ ᱦᱚᱸ ᱥᱟᱞᱟ ᱱᱮᱛᱟᱨ ᱦᱚᱸ ᱚᱱᱠᱟ ᱜᱮᱢ ᱵᱚᱫᱢᱟᱥᱚᱜ ᱠᱟᱱᱟ᱾ ᱟᱭᱟ? ᱫᱮᱞᱟ, ᱫᱮᱞᱟ, ᱫᱮᱞᱟ᱾ ᱫᱮᱞᱟ, ᱫᱮᱞᱟ, ᱫᱮᱞᱟ᱾ ᱮ, ᱥᱩᱢᱤ? ᱥᱩᱢᱤ ᱠᱟᱱᱟᱢ ᱥᱮ? ᱦᱟᱯᱮ ᱯᱮ ᱛᱤᱸᱜᱩ ᱞᱮᱱ ᱢᱮ᱾ ᱥᱩᱢᱤ ᱥᱮ ᱚᱠᱚᱭ? ᱦᱳᱭ᱾ ᱦᱮᱡ ᱞᱮᱱ ᱢᱮᱥᱮ, ᱦᱮᱡ ᱞᱮᱱ ᱢᱮ, ᱦᱮᱡ ᱞᱮᱱ ᱢᱮ᱾ ᱮᱱᱟ ᱢᱟ᱾ ᱦᱮᱸ, ᱴᱷᱤᱠᱟᱹ ᱠᱟᱫᱟ ᱱᱩᱭ ᱫᱚ᱾ ᱮᱱᱟ ᱦᱳᱭ, ᱱᱩᱭ ᱫᱚ ᱤᱧ ᱡᱚᱴᱟᱣ ᱠᱩᱲᱤ ᱠᱟᱱᱟᱭ᱾ ᱚᱦᱚ᱾ ᱮᱱᱟ, ᱮᱱᱟ ᱪᱮᱫᱟᱜ ᱮᱢ ᱯᱚᱴᱚᱢᱚᱜ ᱠᱟᱱᱟ? ᱚᱴᱟᱜᱚᱜ ᱢᱮᱥᱮ ᱱᱟ᱾ ᱮᱱᱟ ᱚᱴᱟᱜ ᱛᱟᱢ ᱴᱩᱴᱨᱤ᱾ ᱞᱟᱡᱟᱣ ᱤᱧ ᱵᱩᱡᱷᱟᱹᱣ ᱮᱫᱟ ᱛᱚ᱾ ᱪᱮᱫ ᱱᱟᱢ ᱞᱟᱡᱟᱜ ᱠᱟᱱᱟ? ᱮᱱᱟ ᱤᱧ ᱫᱚ ᱟᱢᱤᱡ ᱡᱚᱴᱟᱣ ᱠᱟᱹᱱᱟᱹᱧ, ᱤᱧ ᱦᱚᱸᱢ ᱞᱟᱡᱟᱣᱟᱹᱧ ᱠᱟᱱᱟ᱾ ᱮᱱᱟ ᱴᱩᱴᱨᱤ ᱫᱚ ᱚᱴᱟᱜ ᱛᱟᱢ ᱥᱮ᱾ ᱮᱱᱟ, ᱮᱱᱟ ᱚᱠᱟ ᱛᱮᱢ ᱪᱟᱞᱟᱣ ᱞᱮᱱᱟ? ᱮᱱᱟ ᱪᱮᱱᱱᱟᱭ ᱠᱟᱹᱢᱤᱧ ᱪᱟᱞᱟᱣ ᱞᱮᱱ ᱛᱟᱦᱮᱸᱫ, ᱟᱫᱚ ᱚᱸᱰᱮ ᱠᱷᱚᱱ ᱤᱧ ᱨᱩᱣᱟᱹᱲ ᱦᱤᱡᱩᱜ ᱠᱟᱱᱟ᱾ ᱚ ᱦᱚᱸ, ᱪᱮᱱᱱᱟᱭ ᱠᱟᱹᱢᱤᱢ ᱪᱟᱞᱟᱣ ᱞᱮᱱᱟ ᱵᱟ? ᱦᱳᱭ᱾ ᱮᱱᱟ ᱪᱤᱠᱟᱹᱛᱮ ᱱᱚᱣᱟ ᱠᱚᱫᱚᱢ ᱦᱮᱸᱫᱮ ᱪᱟᱵᱟ ᱟᱠᱟᱱᱟ? ᱱᱚᱣᱟ ᱠᱚᱫᱚ ᱠᱟᱹᱢᱤ ᱠᱟᱹᱢᱤ ᱛᱮᱧ ᱦᱮᱸᱫᱮ ᱪᱟᱵᱟ ᱟᱠᱟᱱᱟ᱾ ᱮᱱᱟ ᱚᱱᱟ ᱢᱩᱨ ᱢᱟ ᱪᱤᱠᱟᱹ ᱢᱟᱭᱟᱢ ᱟᱠᱟᱱ ᱫᱚ? ᱚᱱᱟ ᱢᱟᱭᱟᱢ ᱫᱚ ᱵᱟᱝᱟ, ᱪᱮᱫ ᱤᱧ ᱞᱟᱹᱭᱟᱢᱟ, ᱚᱱᱛᱮ ᱢᱤᱫᱴᱟᱝ ᱛᱟᱢᱤᱞ ᱠᱚᱲᱟᱧ ᱯᱚᱴᱟᱣ ᱞᱮᱫ ᱛᱟᱦᱮᱸᱫ, ᱟᱫᱚ ᱫᱟᱛᱨᱚᱢ ᱛᱮ ᱤᱭᱟᱹ ᱠᱟᱫᱤᱧᱟ᱾ ᱪᱤᱠᱟᱹᱣᱟᱫ ᱢᱮᱭᱟ? ᱮᱱᱟ᱾ ᱚᱨᱟᱜ ᱫᱤᱧᱟ ᱚᱱᱟ᱾ ᱮᱱᱟ᱾ ᱮᱱᱟ ᱫᱟᱛᱨᱚᱢ ᱛᱮ ᱚᱨ ᱟᱠᱟᱫ ᱢᱮᱭᱟ? ᱚᱱᱟ ᱵᱚᱛᱚᱨ ᱛᱮ ᱟᱫᱚ ᱚᱲᱟᱜ ᱤᱧ ᱧᱤᱨ ᱦᱮᱡ ᱮᱱᱟ᱾ ᱪᱮᱬᱮ ᱱᱟ, ᱚᱱᱟ ᱠᱷᱟᱹᱛᱤᱨ ᱯᱟᱨᱟ ᱡᱟᱹᱥᱛᱤ ᱠᱚᱲᱟ ᱵᱟᱠᱚ ᱯᱚᱴᱟᱣ ᱠᱚᱣᱟ᱾ ᱟᱢ ᱢᱟ ᱡᱷᱚᱛᱚ ᱠᱚᱲᱟᱢ ᱯᱚᱴᱟᱣ ᱠᱮᱫ ᱠᱚᱣᱟ, ᱢᱩᱪᱟᱹᱫ ᱨᱮ ᱩᱱᱠᱩ ᱛᱟᱢᱤᱞ ᱠᱚᱲᱟ ᱦᱟᱥᱱᱟ ᱢᱟᱢ ᱟᱲᱟᱜᱟᱫ ᱠᱚᱣᱟ᱾ ᱪᱷᱤ, ᱪᱷᱤ, ᱥᱩᱢᱤ᱾ ᱮ ᱥᱩᱢᱤ, ᱱᱚᱛᱮ ᱠᱚᱭᱚᱜ ᱧᱚᱜ ᱢᱮᱥᱮ, ᱱᱚᱛᱮ᱾ ᱱᱚᱛᱮᱢ ᱴᱷᱤᱠᱟᱹᱭᱮᱫ ᱞᱤᱧᱟ ᱥᱮ ᱵᱟᱝᱟ? ᱱᱚᱛᱮ᱾ ᱞᱟᱡᱟᱜ ᱠᱟᱱᱟᱭ, ᱞᱟᱡᱟᱜ ᱠᱟᱱᱟᱭ᱾ ᱦᱮᱸ ᱫᱚ᱾ ᱦᱮᱸ? ᱪᱮᱫ ᱱᱩᱭ ᱫᱚᱢ ᱞᱟᱹᱭᱟᱭ ᱠᱟᱱᱟ ᱴᱷᱤᱠᱟᱹᱭᱮᱫ ᱞᱤᱧᱟᱢ ᱥᱮ ᱵᱟᱝ? ᱴᱷᱤᱠᱟᱹ? ᱦᱮᱸ? ᱟᱢ ᱟᱹᱜᱩ ᱢᱟᱲᱟᱝ ᱨᱮᱫᱚ ᱱᱩᱜᱼᱩ ᱱᱩᱭ ᱜᱮ ᱤᱧᱤᱡ ᱫᱩᱞᱟᱹᱲ ᱜᱟᱛᱮ ᱫᱚ᱾ ᱵᱟᱹᱱᱴᱩᱭ ᱢᱮᱛᱟᱫᱤᱧᱟᱭ, ᱵᱟᱹᱱᱴᱩᱭ ᱢᱮᱛᱟᱹᱧ ᱠᱟᱱᱟ, ᱚᱛ ᱵᱷᱤᱛᱤᱨ ᱨᱮᱢ ᱵᱚᱞᱚ ᱥᱮᱱᱚᱜ ᱠᱟᱱᱟ᱾ ᱵᱟᱹᱱᱴᱩᱭ ᱞᱟᱹᱭᱟᱫ ᱢᱮᱭᱟ? ᱟᱨ ᱟᱢ ᱪᱮᱫ ᱮ ᱢᱮᱛᱟᱫ ᱢᱮᱭᱟ ᱞᱟᱹᱭ? ᱤᱧ ᱢᱟ ᱨᱚᱝᱜᱚ ᱢᱩᱰᱟᱹ ᱮ ᱢᱮᱛᱟᱫᱤᱧᱟ᱾ ᱨᱚᱝᱜᱚ ᱢᱩᱰᱟᱹ᱾ ᱵᱟᱠᱷᱟᱱ ᱱᱩᱭ ᱫᱚ ᱪᱮᱫᱟᱜ ᱤᱧ ᱟᱹᱜᱩ ᱠᱮᱭᱟ? ᱤᱧ ᱜᱮ ᱵᱟᱹᱧ ᱟᱹᱜᱩ ᱠᱮᱭᱟ᱾ ᱟᱢ ᱫᱚ ᱧᱤᱫᱟᱹ ᱵᱮᱲᱟ ᱫᱚ ᱵᱟᱢ ᱧᱮᱞ ᱧᱟᱢᱚᱜᱼᱟ, ᱴᱚᱨᱪ ᱠᱟᱛᱮᱫ ᱠᱚ ᱧᱮᱞ ᱢᱮᱭᱟ᱾ ᱟᱨ ᱛᱚᱵᱮ ᱡᱮ ᱨᱚᱝᱜᱚ ᱢᱩᱰᱟᱹ ᱠᱚ ᱢᱮᱛᱟᱫᱮᱭᱟ, ᱤᱧ ᱵᱟᱹᱱᱴᱩ ᱠᱚ ᱢᱮᱛᱟᱹᱧᱟ, ᱱᱩᱜᱼᱩ ᱱᱩᱭ, ᱱᱩᱜᱼᱩ ᱱᱩᱭ ᱥᱩᱢᱤ᱾ ᱱᱩᱠᱤᱱ ᱩᱱ ᱪᱤᱨᱚᱠ ᱪᱤᱨᱚᱠ ᱠᱚᱲᱟ ᱦᱚᱸ ᱵᱟᱢ ᱠᱩᱥᱤᱭᱟᱜ ᱠᱟᱱᱟ᱾ ᱱᱚᱣᱟ ᱟᱹᱛᱩ ᱥᱩᱨ ᱨᱮᱫᱚ ᱱᱩᱭ ᱜᱮ ᱡᱷᱟᱠᱟᱥ ᱠᱩᱲᱤ ᱛᱟᱦᱮᱸ ᱠᱟᱱᱟᱭ᱾ ᱛᱚᱵᱮ? ᱚᱱᱟ ᱛᱮᱜᱮ ᱵᱟᱹᱵᱤᱱ ᱟᱲᱟᱜ ᱮ ᱠᱟᱱ ᱛᱟᱦᱮᱸᱱᱟ᱾ ᱚᱱᱟ ᱨᱟᱹᱜᱤ ᱛᱮ ᱟᱢ ᱡᱚᱠᱷᱚᱱᱮᱢ ᱨᱤᱡᱮᱠᱴ ᱠᱮᱫ ᱞᱤᱧᱟ, ᱧᱮᱞ ᱢᱮ, ᱤᱱᱟᱹ ᱯᱚᱨᱮ ᱞᱤᱧ ᱵᱟᱯᱞᱟᱭᱮᱱᱟ᱾ ᱧᱮᱞᱮ ᱢᱮ, ᱧᱮᱞᱮ ᱢᱮ᱾ ᱱᱩᱜᱼᱩ ᱱᱩᱭ ᱫᱚ ᱤᱧ ᱵᱟᱹᱦᱩ ᱠᱟᱱᱟ᱾ ᱟᱨ ᱱᱩᱭ ᱫᱚ? ᱟᱨ ᱛᱚᱵᱮ? ᱢᱟᱱᱮ, ᱤᱧ ᱡᱟᱶᱟᱭ ᱩᱱᱟᱹᱜ ᱪᱚᱨᱚᱠ ᱠᱚᱲᱟᱢ ᱨᱤᱡᱮᱠᱴ ᱠᱮᱫᱮᱭᱟ? ᱪᱷᱤ, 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 ᱪᱷᱤ᱾ ᱟᱨ ᱤᱧ ᱡᱟᱶᱟᱭ ᱧᱮᱞ ᱛᱤᱧ ᱯᱟᱹᱛᱭᱟᱹᱜ ᱠᱟᱱᱟ, ᱦᱮᱸᱫᱮ ᱧᱚᱜ ᱜᱮᱭᱟᱭ᱾ ᱢᱮᱱᱠᱷᱟᱱ ᱠᱟᱞᱮ ᱦᱚ ᱛᱚ ᱠᱭᱟ ᱦᱩᱣᱟ? दिल वाला है। मानता हूँ, मानता हूँ। लेकिन दिल तो पागल था तेरे लिए। ᱵᱩᱡᱷᱟᱹᱣ ᱠᱮᱜ ᱟᱢ? ᱵᱟᱭ ᱵᱩᱡᱷᱟᱹᱣ ᱞᱮᱜᱼᱟ᱾ ᱵᱟᱭ ᱵᱩᱡᱷᱟᱹᱣ ᱞᱮᱜᱼᱟ, ᱨᱤᱡᱮᱠᱴ ᱠᱮᱫ ᱞᱤᱧᱟ᱾ ᱢᱤᱫᱴᱤᱡ ᱠᱟᱛᱷᱟᱧ ᱞᱟᱹᱭᱟᱭ ᱠᱟᱱᱟ᱾ ᱪᱮᱫ ᱢᱟᱥᱮ? ᱢᱟᱱᱮ ᱥᱟᱱᱛᱟᱲ ᱠᱚᱲᱟ ᱵᱟᱭ ᱧᱟᱢ ᱞᱮᱫ ᱠᱚᱣᱟ, ᱚᱸᱰᱮ ᱦᱚᱸᱛᱚ ᱠᱚ ᱠᱟᱹᱢᱤᱭᱮᱫ ᱜᱮᱭᱟ ᱥᱟᱱᱛᱟᱲ ᱠᱚᱲᱟ᱾ ᱟᱫᱚ? ᱟᱨ ᱦᱟᱱᱠᱩ ᱛᱟᱢᱤᱞ ᱠᱚᱲᱟ ᱥᱟᱞᱟᱜ ᱨᱚᱯᱚᱲ᱾ ᱛᱟᱢᱤᱞ ᱠᱚᱲᱟ ᱢᱮᱱᱛᱮ ᱱᱚᱝᱠᱟ ᱛᱮ ᱫᱟᱛᱨᱚᱢ ᱛᱮ ᱜᱮᱫ ᱠᱮᱫᱮᱭᱟᱭ᱾ ᱯᱩᱨᱟᱹ ᱠᱚ ᱞᱟᱦᱮᱨ ᱠᱮᱫᱮᱭᱟ᱾ ᱟᱨ ᱩᱱᱠᱩ ᱢᱟᱧ ᱟᱸᱡᱚᱢ ᱵᱟᱲᱟ ᱠᱟᱜ, ᱵᱷᱩᱡᱟᱹᱞᱤ ᱠᱚᱣᱟ ᱠᱚ᱾ ᱵᱷᱩᱡᱟᱹᱞᱤ ᱫᱚ ᱵᱟᱝᱟ, ᱱᱟᱜᱼᱟ ᱱᱟᱠᱩ ᱡᱩᱫᱤ ᱯᱟᱲᱟᱣ ᱠᱟᱠᱚᱣᱟ ᱪᱤᱞᱤ? ᱡᱚᱞᱟ ᱠᱚᱲᱟ ᱱᱟᱠᱩ᱾ ᱱᱚᱝᱠᱟᱱ ᱠᱚ᱾ ᱢᱩᱥᱞᱟᱹ, ᱢᱩᱥᱞᱟᱹ ᱠᱚᱲᱟ᱾ ᱢᱟᱢᱚ ᱛᱟᱠᱚ, ᱵᱟᱯᱟ, ᱱᱩᱭ ᱫᱚ ᱮᱠᱮᱱ ᱦᱚᱲᱢᱚ ᱛᱮᱫ ᱦᱮᱡ ᱠᱚᱜ ᱛᱟᱭᱟ᱾ ᱯᱩᱨᱟᱹ ᱠᱚ ᱡᱟᱸᱵᱮ ᱠᱮᱭᱟ ᱦᱩᱱᱟᱹᱝ ᱱᱩᱭ ᱫᱚ᱾ ᱞᱟᱡ ᱠᱚᱫᱚ ᱚᱱᱛᱮ ᱨᱮᱠᱚ ᱪᱟᱯᱟᱫ ᱜᱤᱰᱤ ᱠᱮᱭᱟ, ᱠᱷᱟᱹᱞᱤ ᱦᱚᱲᱢᱚ ᱛᱮᱫ ᱥᱮᱴᱮᱨ ᱠᱚᱜᱼᱟ ᱥᱮ ᱪᱮᱫ? ᱟᱹᱵᱤᱱ ᱫᱚ ᱡᱚᱴᱟᱣ ᱵᱟ? ᱟᱫᱚ ᱟᱨ ᱩᱱᱠᱤᱱ ᱫᱚ, ᱢᱟᱱᱮ, ᱟᱹᱵᱤᱱ ᱫᱚᱵᱤᱱ ᱠᱩᱥᱤᱭᱟᱭ ᱛᱟᱦᱮᱸᱫ? ᱠᱩᱥᱤᱭᱮᱱᱟ ᱟᱹᱵᱤᱱ ᱢᱟᱲᱟᱝ ᱨᱮ, ᱵᱩᱡᱷᱟᱹᱣ᱾ ᱦᱳᱭ᱾ ᱰᱟᱺᱜᱩᱣᱟᱹ ᱨᱮ 2000 ᱛᱤᱱᱟᱹᱜ? 28᱾ 28᱾ ᱟᱪᱪᱷᱟ, ᱟᱪᱪᱷᱟ᱾ ᱮ ᱜᱚ, ᱵᱷᱟᱜᱮ ᱡᱩᱛ ᱛᱤᱧᱟ, ᱡᱟᱦᱳ ᱥᱩᱢᱤ ᱵᱟᱢ ᱟᱹᱜᱩ ᱞᱮᱫᱮᱭᱟ᱾ ᱢᱟᱥᱮ ᱥᱩᱢᱤ ᱡᱩᱫᱤᱢ ᱟᱹᱜᱩ ᱠᱮᱭᱟ ᱦᱩᱱᱟᱹᱝ ᱚᱠᱟ ᱨᱮᱪᱚᱧ ᱡᱟᱶᱟᱭ ᱠᱚᱜᱼᱟ᱾ ᱱᱤᱛᱚᱜ ᱢᱟᱥᱮ ᱟᱢ ᱴᱷᱮᱱ ᱡᱟᱶᱟᱭᱮᱱᱟ, ᱟᱹᱰᱤ ᱥᱩᱠ ᱨᱮ ᱢᱤᱱᱟᱹᱧᱟ᱾ ᱦᱳᱭ ᱜᱚ, ᱤᱧ ᱦᱚᱸ ᱵᱟᱹᱱᱴᱩ ᱜᱮ ᱨᱮᱦᱚᱸ ᱤᱧ ᱫᱚ ᱫᱚᱢᱮᱧ ᱠᱩᱥᱤᱭᱟᱜᱼᱟ᱾ ᱪᱮᱫ ᱤᱧ ᱞᱟᱹᱭ ᱛᱟᱦᱮᱸᱫ, ᱛᱮᱵᱚᱱ ᱞᱮᱴᱚᱜ ᱠᱟᱱ ᱫᱚ, ᱞᱮᱴᱚᱜ ᱠᱟᱱ ᱱᱩᱭ ᱥᱟᱞᱟᱜ ᱨᱚᱯᱚᱲ ᱠᱟᱛᱮ ᱛᱮ᱾ ᱪᱮᱫ ᱞᱟᱜᱟᱜ? ᱟᱨ ᱦᱳᱭ ᱛᱚᱵᱮ ᱥᱩᱢᱤ ᱢᱟ, ᱦᱳᱭ᱾ ᱟᱢ ᱫᱚ ᱟᱢ ᱛᱮᱜᱮ ᱦᱚᱨ ᱧᱮᱞ ᱧᱚᱜ ᱢᱮ᱾ ᱢᱤᱫᱴᱮᱱ ᱠᱟᱛᱷᱟ ᱞᱟᱹᱭ ᱥᱟᱱᱟᱧ ᱠᱟᱱᱟ ᱢᱩᱪᱟᱹᱫ ᱨᱮ᱾ ᱢᱤᱫᱴᱤᱡ ᱵᱟᱨᱭᱟ ᱯᱮᱭᱟ ᱜᱟᱱ ᱞᱟᱹᱭ ᱢᱮᱥᱮ᱾ ᱨᱩᱯ ᱛᱟᱦᱮᱱ ᱵᱷᱳᱨ ᱜᱮ ᱯᱮᱲᱟ ᱵᱩᱰᱷᱤ ᱟᱢ ᱫᱚᱢ ᱜᱚᱨᱚᱵᱟ᱾ ᱜᱚᱨᱚᱵᱟ᱾ ᱦᱳᱭ, ᱨᱩᱯ ᱦᱳᱭ᱾ ᱛᱟᱦᱮᱱ ᱵᱷᱳᱨ ᱜᱮ ᱟᱢ ᱫᱚ ᱯᱮᱲᱟ ᱵᱩᱰᱷᱤᱢ ᱜᱚᱨᱚᱵᱟ᱾ ᱵᱟ, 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 ᱵᱟ᱾ ᱨᱩᱯ ᱪᱟᱞᱟᱣᱮᱱ ᱠᱷᱟᱱ ᱫᱚ ᱨᱚᱦᱚᱲ ᱡᱚᱡᱚ ᱞᱮᱠᱟᱢ ᱴᱷᱚᱯᱚ ᱴᱷᱚᱯᱚ᱾